ᱛᱚ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮ ᱟᱛᱳ ᱟᱛᱳ ᱨᱮ ᱪᱮᱫ ᱜᱟᱞᱢᱟᱨᱟᱣ ᱦᱩᱭᱩᱜ ᱠᱟᱱᱟ? ᱚᱠᱟᱨᱮ ᱦᱟᱺᱰᱤ ᱧᱟᱢᱚᱜᱼᱟ, ᱚᱠᱟᱨᱮ ᱥᱩᱠᱨᱤ ᱡᱤᱞ ᱪᱮ ᱰᱟᱝᱨᱤ ᱡᱤᱞ ᱧᱟᱢᱚᱜᱼᱟ, ᱦᱮᱸ? ᱚᱠᱚᱭ ᱠᱚ ᱰᱟᱭᱤᱱ ᱵᱚᱱ ᱜᱷᱳᱥᱤᱛᱟ, ᱚᱠᱚᱭ ᱚᱱᱟ ᱰᱟᱸᱰᱚᱢ ᱵᱟᱨᱚᱱ ᱵᱚᱱ ᱤᱭᱟᱹᱭᱟ, ᱚᱱᱟ ᱜᱮ ᱪᱟᱞᱟᱜ ᱠᱟᱱᱟ ᱥᱮ ᱵᱟᱝ? ᱦᱩᱞ ᱞᱟᱹᱜᱤᱫ ᱛᱤᱥ ᱦᱚᱸ ᱢᱟᱱᱮ ᱟᱵᱚᱣᱟᱜ ᱵᱷᱟᱜᱽᱣᱟᱱ ᱠᱚ ᱵᱟᱭ ᱢᱮᱱ ᱠᱮᱭᱟ ᱡᱮ ᱦᱟᱺᱰᱤ ᱛᱮ ᱟᱯᱮ ᱫᱚ ᱞᱟᱦᱟ ᱥᱮᱫ ᱥᱮᱱ ᱫᱟᱲᱮᱭᱟᱜᱼᱟ᱾ ᱱᱚᱣᱟ ᱫᱚ ᱠᱷᱟᱹᱞᱤ ᱵᱩᱞ ᱨᱮᱭᱟᱜ ᱚᱱᱟ ᱧᱩ ᱞᱟᱹᱜᱤᱫ ᱚᱱᱟ ᱤᱭᱟᱹ ᱠᱟᱱᱟ, ᱫᱟᱜ ᱠᱟᱱᱟ᱾ ᱡᱟᱫᱤ ᱯᱮᱲᱟ ᱦᱚᱲ ᱠᱚ ᱡᱟᱫᱤ ᱟᱯᱮᱭᱟᱜ ᱚᱲᱟᱜ ᱨᱮ ᱦᱤᱡᱩᱜᱼᱟ, ᱛᱚ ᱟᱯᱮ ᱞᱚᱴᱟ ᱫᱟᱜ ᱛᱮ ᱩᱱᱠᱩᱣᱟᱜ ᱥᱟᱜᱚᱛ ᱯᱮᱭᱟ ᱛᱚ᱾ ᱵᱷᱟᱨᱚᱛ ᱫᱮᱥ ᱨᱮ ᱡᱟᱫᱤ ᱨᱳᱡᱽᱜᱟᱨ ᱫᱚᱨᱠᱟᱨᱚᱜᱼᱟ, ᱛᱚ ᱛᱷᱚᱲᱟ ᱟᱱᱫᱳᱞᱚᱱ ᱦᱚᱸ ᱞᱟᱹᱠᱛᱤᱭᱟ᱾ ᱵᱤᱱᱟ ᱟᱱᱫᱳᱞᱚᱱ ᱛᱮ ᱵᱷᱟᱨᱚᱛ ᱞᱮᱠᱟᱱᱟᱜ ᱰᱮᱢᱳᱠᱨᱮᱴᱤᱠ ᱠᱟᱱᱴᱨᱤ ᱨᱮ ᱪᱮᱫ ᱦᱚᱸ ᱵᱟᱝ ᱧᱟᱢᱚᱜᱼᱟ᱾ ᱢᱩᱥᱚᱞᱢᱟᱱ ᱤᱭᱟᱹ ᱨᱮ, ᱫᱷᱚᱨᱚᱢ ᱨᱮᱧ ᱪᱟᱞᱟᱜᱼᱟ, ᱪᱮ ᱦᱤᱱᱫᱩ ᱫᱷᱚᱨᱚᱢ ᱨᱮᱧ ᱪᱟᱞᱟᱜᱼᱟ, ᱪᱮ ᱠᱷᱨᱤᱥᱴᱟᱱ ᱫᱷᱚᱨᱚᱢ ᱨᱮ, ᱤᱧᱟᱹᱜ ᱧᱩᱛᱩᱢ ᱪᱮᱧᱡᱽ ᱦᱩᱭᱩᱜᱼᱟ, ᱤᱧᱟᱹᱜ ᱧᱩᱛᱩᱢ ᱫᱚ ᱛᱤᱞᱠᱟ ᱢᱩᱨᱢᱩ᱾ ᱟᱨ ᱠᱷᱨᱤᱥᱴᱟᱱ ᱦᱩᱭ ᱞᱮᱱᱠᱷᱟᱱ ᱤᱧᱟᱹᱜ ᱧᱩᱛᱩᱢ ᱯᱤᱴᱟᱨ ᱢᱩᱨᱢᱩ ᱦᱩᱭ ᱫᱟᱲᱮᱭᱟᱜᱼᱟ, ᱪᱮ ᱯᱷᱨᱟᱱᱥᱤᱥ᱾ ᱛᱮᱦᱮᱧ ᱜᱟᱡᱚᱞ ᱨᱮ ᱥᱮᱸᱜᱮᱞ ᱥᱚᱢᱟᱡᱽ ᱥᱩᱫᱷᱟᱨ ᱡᱚᱱᱥᱚᱵᱷᱟ ᱨᱮ ᱦᱮᱡ ᱥᱮᱴᱮᱨ ᱟᱠᱟᱱ ᱟᱭᱳ ᱵᱟᱵᱟ ᱠᱚ, ᱵᱚᱭᱦᱟ ᱢᱤᱥᱤ ᱠᱚ, ᱢᱚᱧᱪᱟᱥᱤᱱ ᱟᱹᱰᱤ ᱢᱟᱱᱚᱛᱟᱱ ᱥᱮᱸᱜᱮᱞ ᱱᱮᱛᱟ ᱠᱚ, ᱥᱟᱱᱟᱢ ᱠᱚ ᱤᱧ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱟᱨ ᱥᱮᱸᱜᱮᱞ ᱡᱚᱦᱟᱨ᱾ ᱢᱟᱲᱟᱝ ᱨᱮ ᱱᱚᱣᱟᱧ ᱢᱮᱱ ᱥᱟᱱᱟᱧ ᱠᱟᱱᱟ ᱡᱮ ᱤᱧᱟᱹᱜ ᱥᱟᱱᱛᱟᱞᱤ ᱫᱚ ᱛᱷᱚᱲᱟ ᱦᱟᱱᱛᱮ ᱱᱟᱛᱮ ᱦᱩᱭ ᱫᱟᱲᱮᱭᱟᱜᱼᱟ, ᱟᱫᱚ ᱚᱱᱟ ᱞᱟᱹᱜᱤᱫ ᱟᱯᱮᱭᱟᱜ ᱤᱠᱟᱹᱧ ᱠᱷᱚᱡᱽ ᱠᱟᱱᱟ᱾ ᱟᱫᱚ ᱯᱨᱚᱛᱷᱚᱢ ᱨᱮ ᱱᱚᱣᱟᱧ ᱢᱮᱱᱟ ᱡᱮ ᱟᱵᱚᱣᱟᱜ ᱡᱤᱣᱤᱫ ᱵᱚᱸᱜᱟ ᱥᱟᱞᱠᱷᱟᱱ ᱢᱩᱨᱢᱩ ᱜᱚᱢᱠᱮ ᱫᱚ ᱱᱤᱛ ᱫᱚ ᱚᱲᱟᱜ ᱨᱮ ᱢᱮᱱᱟᱭᱟ᱾ ᱩᱱᱤᱭᱟᱜ ᱥᱣᱟᱥᱛᱷ ᱫᱚ ᱵᱟᱹᱭ ᱵᱟᱹᱭ ᱛᱮ ᱵᱮᱴᱟᱨ ᱦᱩᱭᱩᱜ ᱠᱟᱱᱟ, ᱠᱤᱱᱛᱩ ᱰᱚᱠᱴᱚᱨ ᱠᱚᱣᱟᱜ ᱡᱟᱦᱟᱸ ᱞᱮᱠᱟᱛᱮ ᱰᱟᱭᱨᱮᱠᱥᱚᱱ ᱪᱮ ᱱᱤᱛ ᱫᱚ ᱦᱟᱱᱛᱮ ᱱᱟᱛᱮ ᱵᱟᱭ ᱥᱮᱱ ᱫᱟᱲᱮᱭᱟᱜᱼᱟ᱾ ᱟᱨ ᱩᱱᱤᱭᱟᱜ ᱡᱟᱦᱟᱸ ᱞᱮᱠᱟᱱᱟᱜ ᱢᱮᱥᱤᱱ ᱠᱚ ᱞᱟᱜᱟᱣ ᱮᱱᱟ ᱛᱚ, ᱟᱨ ᱚᱱᱟᱛᱮ ᱩᱱᱤ ᱚᱲᱟᱜ ᱵᱟᱦᱨᱮ ᱨᱮ ᱡᱩᱫᱤ ᱪᱟᱞᱟᱜᱼᱟ, ᱛᱚ ᱟᱹᱰᱤ ᱞᱟᱜᱮ ᱡᱟᱦᱟᱱ ᱠᱤᱪᱷᱩ ᱦᱩᱭ ᱫᱟᱲᱮᱭᱟᱜᱼᱟ᱾ ᱟᱫᱚ ᱯᱨᱤᱠᱚᱥᱱᱟᱨᱤ ᱢᱮᱡᱟᱨ ᱛᱮ ᱱᱤᱛ ᱫᱚ ᱡᱟᱦᱮᱨ ᱟᱭᱳ ᱞᱮᱠᱟᱛᱮ ᱢᱮᱰᱟᱢ ᱫᱚ ᱥᱟᱦᱮᱵᱟᱜ ᱥᱣᱟᱥᱛᱷ ᱤᱫᱤ ᱠᱟᱛᱮ ᱱᱤᱛ ᱫᱚ ᱯᱩᱨᱟᱹ ᱪᱷᱩᱴᱟᱹᱣ ᱠᱟᱱᱟ ᱩᱱᱤᱭᱟᱜ ᱫᱮᱠᱷᱵᱷᱟᱞ ᱞᱟᱹᱜᱤᱫ᱾ ᱟᱫᱚ ᱥᱟᱦᱮᱵ ᱫᱚ ᱱᱤᱛ ᱫᱚ ᱦᱟᱱᱛᱮ ᱱᱟᱛᱮ ᱵᱟᱹᱧ ᱥᱮᱱ ᱫᱟᱲᱮᱭᱟᱜᱼᱟ, ᱠᱤᱱᱛᱩ ᱩᱱᱤᱭᱟᱜ ᱥᱚᱨᱤᱨ ᱫᱚ ᱵᱟᱭ ᱟᱞᱟᱣ ᱠᱟᱱᱟ ᱩᱱᱤ ᱫᱚ, ᱪᱮ ᱦᱟᱱᱛᱮ ᱱᱟᱛᱮ ᱟᱞᱳᱪᱚᱱᱟ ᱢᱟ, ᱠᱤᱱᱛᱩ ᱱᱤᱛ ᱦᱟᱹᱵᱤᱡ ᱫᱚ ᱩᱱᱤᱭᱟᱜ ᱵᱚᱦᱚᱜ ᱫᱚ ᱱᱚᱣᱟ ᱥᱟᱱᱛᱟᱞ ᱥᱚᱢᱟᱡᱽ ᱞᱟᱹᱜᱤᱫ ᱜᱮ ᱢᱮᱱᱟᱜᱼᱟ᱾ ᱩᱱᱤ ᱫᱚ ᱡᱤᱭᱚᱱ ᱥᱟᱨᱟ ᱥᱟᱱᱛᱟᱞ ᱥᱚᱢᱟᱡᱽ ᱞᱟᱹᱜᱤᱫ ᱜᱮ ᱠᱟᱹᱢᱤ ᱠᱮᱜᱼᱟᱭ ᱟᱨ ᱢᱚᱨᱱᱳᱯᱚᱨᱟᱱᱛ ᱩᱱᱤ ᱫᱚ ᱠᱟᱹᱢᱤᱭᱟᱭ᱾ ᱟᱫᱚ ᱩᱱᱤᱭᱟᱭ ᱢᱮᱱ ᱪᱮ, "ᱵᱟᱹᱵᱩ, ᱫᱩ ᱟᱢ ᱪᱟᱞᱟᱜ ᱢᱮ, ᱤᱧ ᱫᱚ ᱵᱟᱹᱧ ᱥᱮᱱ ᱫᱟᱲᱮᱭᱟᱜᱼᱟ, ᱤᱧᱟᱹᱜ ᱡᱟᱦᱟᱸ ᱛᱤᱱᱟᱹᱜ ᱫᱤᱥᱟ ᱱᱤᱨᱫᱮᱥ ᱢᱮᱱᱟᱜᱼᱟ, ᱤᱧᱟᱹᱜ ᱥᱟᱸᱫᱮᱥ ᱠᱚ ᱢᱮᱱᱟᱜᱼᱟ, ᱩᱱᱠᱩ ᱴᱷᱮᱱ ᱤᱫᱤ᱾" ᱟᱫᱚ ᱩᱱᱤᱭᱟᱜ ᱥᱟᱸᱫᱮᱥ ᱫᱚ ᱱᱚᱣᱟ ᱜᱮ ᱪᱮ ᱟᱡᱟᱫᱤ ᱦᱟᱹᱵᱤᱡ, ᱱᱤᱛ ᱦᱟᱹᱵᱤᱡ ᱟᱹᱫᱤᱵᱟᱹᱥᱤ ᱠᱚ ᱞᱟᱹᱜᱤᱫ, ᱥᱟᱱᱛᱟᱞ ᱠᱚ ᱞᱟᱹᱜᱤᱫ ᱚᱠᱚᱭ ᱱᱮᱛᱟ, ᱚᱠᱚᱭ ᱯᱟᱨᱴᱤ, ᱚᱠᱚᱭ ᱥᱚᱝᱜᱚᱴᱷᱚᱱ ᱛᱤᱥ ᱦᱚᱸ ᱵᱟᱭ ᱠᱟᱹᱢᱤ ᱠᱮᱭᱟᱭ ᱟᱨ ᱟᱜᱮ ᱦᱚᱸ ᱵᱟᱭ ᱠᱟᱹᱢᱤᱭᱟ᱾ ᱩᱱᱠᱩ ᱴᱷᱮᱱ ᱮᱡᱮᱱᱰᱟ ᱵᱟᱹᱱᱩᱜᱼᱟ, ᱩᱱᱠᱩ ᱴᱷᱮᱱ ᱱᱮᱛᱟ ᱢᱮᱱᱟᱜᱼᱟ ᱡᱟᱹᱨᱩᱲ᱾ ᱱᱤᱛᱚᱜ ᱵᱷᱟᱨᱚᱛ ᱫᱮᱥ ᱨᱮ ᱵᱟᱨᱭᱟ ᱥᱟᱱᱛᱟᱞ CM ᱢᱮᱱᱟᱜᱼᱟ, ᱢᱤᱫᱴᱤᱡ ᱫᱚ ᱩᱲᱤᱥᱥᱟ ᱨᱮ ᱟᱨ ᱢᱤᱫᱴᱤᱡ ᱫᱚ ᱡᱷᱟᱲᱠᱷᱚᱸᱰ ᱨᱮ᱾ ᱵᱷᱟᱨᱚᱛ ᱨᱮ ᱨᱟᱥᱴᱨᱚᱯᱚᱛᱤ ᱦᱚᱸ ᱢᱤᱫᱴᱤᱡ ᱥᱟᱱᱛᱟᱞ ᱢᱮᱱᱟᱜᱼᱟ, ᱫᱨᱚᱯᱚᱫᱤ ᱢᱩᱨᱢᱩ᱾ ᱠᱤᱱᱛᱩ ᱱᱤᱛ ᱦᱟᱹᱵᱤᱡ ᱟᱹᱫᱤᱵᱟᱹᱥᱤ ᱥᱟᱱᱛᱟᱞ ᱠᱚᱫᱚ ᱪᱟᱯᱚ ᱡᱩᱲᱩ᱾ ᱩᱱᱠᱩᱣᱟᱜ ᱦᱟᱥᱟ ᱨᱮᱡᱚᱜ ᱠᱟᱱᱟ, ᱩᱱᱠᱩᱣᱟᱜ ᱵᱷᱟᱥᱟ ᱨᱮᱡᱚᱜ ᱠᱟᱱᱟ, ᱩᱱᱠᱩᱣᱟᱜ ᱨᱳᱡᱽᱜᱟᱨ ᱨᱮᱡᱚᱜ ᱠᱟᱱᱟ᱾ ᱢᱤᱫᱴᱤᱡ ᱱᱮᱛᱟ ᱱᱟ ᱛᱚ ᱯᱟᱨᱞᱤᱭᱟᱢᱮᱱᱴ ᱨᱮ ᱟᱨ ᱱᱟ ᱦᱚᱸ ᱮᱥᱮᱢᱵᱞᱤ ᱨᱮ ᱢᱤᱫ ᱫᱤᱱ ᱦᱚᱸ ᱢᱤᱫᱴᱤᱡ ᱠᱟᱛᱷᱟᱭ ᱨᱚᱲ ᱠᱮᱭᱟᱭ? ᱢᱟᱥᱮ ᱞᱟᱹᱭ ᱯᱮ ᱛᱚ᱾ ᱪᱮᱫᱟᱜ? ᱡᱟᱦᱟᱸ ᱛᱤᱱᱟᱹᱜ MP, MLA ᱠᱚ ᱢᱮᱱᱟᱜᱼᱟ ᱱᱤᱛ ᱮᱥᱮᱢᱵᱞᱤ ᱯᱟᱨᱞᱤᱭᱟᱢᱮᱱᱴ ᱨᱮ, ᱩᱱᱠᱩ ᱫᱚ ST ᱣᱟᱞᱟ ᱨᱤᱡᱟᱨᱵᱷ ᱥᱤᱴ ᱥᱮ ᱪᱟᱞᱟᱜ ᱠᱟᱱᱟ, ᱡᱮᱱᱟᱨᱮᱞ ᱥᱤᱴ ᱥᱮ ᱫᱚ ᱵᱟᱝ ᱜᱮ᱾ ᱢᱮᱠᱥᱤᱢᱟᱢ MP, MLA ᱫᱚ, ᱚᱱᱟ ᱫᱚ ᱢᱤᱫᱴᱤᱡ ᱯᱨᱤᱵᱷᱤᱞᱮᱡᱽ ᱠᱟᱱᱟ ᱩᱱᱠᱩ ᱞᱟᱹᱜᱤᱫ, ᱪᱮ ᱟᱵᱚᱣᱟᱜ ᱨᱤᱡᱟᱨᱵᱷᱮᱥᱚᱱ ᱛᱮ ᱩᱱᱠᱩ ᱪᱟᱞᱟᱜ᱾ ᱟᱫᱚ ᱪᱮᱫᱟᱜ ᱩᱱᱠᱩ ᱫᱚ ᱟᱵᱚ ᱞᱟᱹᱜᱤᱫ ᱵᱟᱭ ᱨᱚᱲ ᱠᱟᱱᱟ? ᱩᱱᱠᱩ ᱫᱚ ᱯᱟᱨᱴᱤ ᱨᱮ ᱜᱩᱞᱟᱢ ᱠᱟᱱᱟ, ᱥᱚᱢᱟᱡᱽ ᱨᱮ ᱜᱩᱞᱟᱢ ᱫᱚ ᱵᱟᱝ ᱠᱟᱱᱟ, ᱯᱟᱨᱴᱤ ᱨᱮ ᱜᱩᱞᱟᱢ ᱠᱟᱱᱟ ᱩᱱᱠᱩ ᱫᱚ᱾ ᱟᱫᱚ ᱡᱟᱦᱟᱸ ᱞᱮᱠᱟ ᱢᱳᱦᱚᱱᱮ ᱨᱚᱲ ᱠᱮᱭᱟ, ᱟᱵᱚᱣᱟᱜ ᱢᱮᱱ ᱫᱩᱥᱢᱟᱱ ᱫᱚ ᱠᱟᱱᱟ ᱟᱵᱚᱣᱟᱜ ᱦᱚᱲ ᱠᱚ, ᱱᱩᱠᱩ ᱱᱮᱛᱟ ᱠᱚ, ᱱᱩᱠᱩ ᱥᱚᱝᱜᱚᱴᱷᱚᱱ ᱠᱚ, ᱱᱩᱠᱩ ᱯᱟᱨᱴᱤ ᱠᱚ, ᱠᱷᱟᱹᱞᱤ ᱵᱷᱳᱴ ᱞᱟᱹᱜᱤᱫ ᱩᱱᱠᱩ ᱫᱚ ᱤᱭᱩᱡᱟ᱾ ᱠᱤᱱᱛᱩ ᱥᱟᱨᱱᱟ ᱫᱷᱚᱨᱚᱢ ᱨᱮᱭᱟᱜ ᱠᱟᱛᱷᱟ ᱦᱩᱭᱩᱜ ᱢᱟ, ᱪᱮ ᱨᱳᱡᱽᱜᱟᱨ ᱨᱮᱭᱟᱜ ᱠᱟᱛᱷᱟ ᱦᱩᱭᱩᱜ ᱢᱟ, ᱪᱮ ᱥᱟᱱᱛᱟᱞᱤ ᱨᱟᱡᱽᱵᱷᱟᱥᱟ ᱦᱩᱭᱩᱜ ᱢᱟ, ᱚᱱᱟ ᱞᱟᱹᱜᱤᱫ ᱛᱤᱥ ᱦᱚᱸ ᱵᱟᱭ ᱨᱚᱲᱟ, ᱛᱤᱥ ᱦᱚᱸ ᱵᱟᱭ ᱨᱚᱲᱟ ᱟᱨ ᱛᱤᱥ ᱦᱚᱸ ᱵᱟᱭ ᱨᱚᱲᱟ ᱩᱱᱠᱩ ᱫᱚ᱾ ᱟᱫᱚ ᱤᱧ ᱫᱚ ᱟᱹᱰᱤ ᱠᱷᱟᱴᱚ ᱢᱚᱪᱟᱛᱮ ᱢᱤᱢᱤᱫᱴᱤ ᱯᱚᱭᱮᱱᱴ ᱟᱹᱰᱤ ᱥᱚᱨᱴ ᱨᱤᱧ ᱞᱟᱹᱭᱟ᱾ ᱱᱤᱛ ᱫᱚ ᱟᱹᱫᱤᱵᱟᱹᱥᱤ ᱥᱚᱢᱟᱡᱽ ᱟᱹᱰᱤ ᱢᱟᱨᱟᱝ ᱢᱟᱨᱟᱝ ᱯᱨᱚᱵᱞᱮᱢ ᱛᱮ ᱪᱟᱞᱟᱜ ᱠᱟᱱᱟ᱾ ᱟᱨ ᱚᱱᱟ ᱡᱚᱛᱚ ᱯᱨᱚᱵᱞᱮᱢ ᱨᱮ ᱢᱤᱫᱴᱮᱱ ᱥᱮᱱᱴᱟᱨ ᱯᱚᱭᱮᱱᱴ ᱫᱚ ᱠᱟᱱᱟ ᱟᱵᱚ ᱢᱟᱹᱡᱷᱤ ᱯᱟᱨᱜᱟᱱᱟ ᱵᱮᱵᱚᱥᱛᱷᱟ᱾ ᱢᱟᱨᱮ ᱢᱟᱹᱡᱷᱤ ᱯᱟᱨᱜᱟᱱᱟ ᱵᱮᱵᱚᱥᱛᱷᱟ, ᱡᱟᱦᱟᱸ ᱨᱮ ᱵᱚᱝᱥᱟᱱᱩᱜᱚᱛ ᱢᱟᱹᱡᱷᱤ ᱠᱚᱣᱟᱜ ᱱᱤᱭᱩᱠᱛᱤ ᱦᱩᱭᱩᱜ ᱠᱟᱱᱟ᱾ ᱟᱨ ᱵᱚᱝᱥᱟᱱᱩᱜᱚᱛ ᱦᱩᱭᱩᱜ ᱠᱟᱱᱛᱮ ᱪᱮᱫ ᱦᱩᱭᱩᱜ ᱠᱟᱱᱟ? ᱚᱱᱟᱨᱮ ᱠᱣᱟᱞᱤᱴᱤ ᱤᱢᱯᱨᱩᱵᱷᱢᱮᱱᱴ, ᱯᱟᱨᱴᱤᱥᱤᱯᱮᱥᱚᱱ, ᱱᱟᱣᱟ ᱦᱚᱲ ᱠᱚᱣᱟᱜ ᱯᱟᱨᱴᱤᱥᱤᱯᱮᱥᱚᱱ, ᱱᱟᱭᱟ ᱵᱤᱪᱟᱨ ᱠᱚᱣᱟᱜ ᱢᱤᱫᱴᱤᱡ ᱤᱱᱠᱞᱩᱡᱚᱱ, ᱚᱱᱟ ᱠᱚᱫᱚ ᱵᱟᱭ ᱦᱩᱭᱩᱜ ᱠᱟᱱᱟ᱾ ᱟᱨ ᱡᱩᱫᱤ ᱥᱚᱢᱟᱡᱽ ᱨᱮ ᱰᱮᱵᱷᱞᱚᱯᱢᱮᱱᱴ ᱵᱟᱭ ᱦᱩᱭᱩᱜᱼᱟ, ᱤᱱᱴᱟᱨᱱᱟᱞ ᱰᱮᱵᱷᱞᱚᱯᱢᱮᱱᱴ, ᱟᱯᱮ ᱧᱮᱞ ᱫᱟᱲᱮᱭᱟᱜᱼᱟ, ᱵᱟᱝᱜᱟᱞᱤ ᱥᱚᱢᱟᱡᱽ ᱪᱮ ᱢᱟᱨᱟᱴᱷᱤ ᱥᱚᱢᱟᱡᱽ ᱪᱮ ᱩᱲᱤᱭᱟ ᱥᱚᱢᱟᱡᱽ, ᱩᱱᱠᱩ ᱫᱚ ᱞᱟᱦᱟᱜ ᱠᱟᱱᱟ᱾ ᱩᱱᱠᱩ ᱞᱮᱠᱟᱛᱮ ᱪᱮᱫᱟᱜ ᱟᱞᱮ ᱦᱚᱸ ᱵᱟᱭ ᱞᱟᱦᱟᱜ ᱠᱟᱱᱟ? ᱪᱮᱫᱟᱜ? ᱩᱱᱠᱩᱣᱟᱜ ᱵᱷᱤᱛᱟᱹᱨ ᱨᱮ ᱜᱟᱞᱢᱟᱨᱟᱣ ᱦᱩᱭᱩᱜ ᱠᱟᱱᱟ ᱤᱱᱴᱟᱨᱱᱟᱞᱤ, ᱪᱮᱫ ᱞᱮᱠᱟ ᱵᱟᱝᱜᱟᱞᱤ ᱥᱚᱢᱟᱡᱽ ᱪᱮ ᱩᱲᱤᱭᱟ ᱥᱚᱢᱟᱡᱽ ᱪᱮ ᱢᱩᱥᱚᱞᱢᱟᱱ ᱥᱚᱢᱟᱡᱽ ᱫᱚ ᱞᱟᱦᱟ ᱥᱮᱫ ᱪᱟᱞᱟᱜ ᱫᱟᱲᱮᱭᱟᱜᱼᱟ᱾ ᱠᱤᱱᱛᱩ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮ ᱟᱛᱳ ᱟᱛᱳ ᱨᱮ ᱪᱮᱫ ᱜᱟᱞᱢᱟᱨᱟᱣ ᱦᱩᱭᱩᱜ ᱠᱟᱱᱟ? ᱚᱠᱟᱨᱮ ᱦᱟᱺᱰᱤ ᱧᱟᱢᱚᱜᱼᱟ, ᱚᱠᱟᱨᱮ ᱥᱩᱠᱨᱤ ᱡᱤᱞ ᱪᱮ ᱰᱟᱝᱨᱤ ᱡᱤᱞ ᱧᱟᱢᱚᱜᱼᱟ, ᱦᱮᱸ? ᱚᱠᱚᱭ ᱠᱚᱵᱚᱱ ᱰᱟᱹᱱ ᱵᱚᱱ ᱜᱷᱳᱥᱤᱛᱟ, ᱚᱠᱚᱭ ᱚᱱᱟ ᱰᱟᱸᱰᱚᱢ ᱵᱟᱨᱚᱱ ᱵᱚᱱ ᱤᱭᱟᱹᱭᱟ, ᱚᱱᱟ ᱜᱮ ᱪᱟᱞᱟᱜ ᱠᱟᱱᱟ ᱪᱮ ᱵᱟᱝ ᱜᱮ? ᱛᱤᱥ ᱦᱚᱸ ᱟᱛᱳ ᱨᱮ ᱜᱟᱞᱢᱟᱨᱟᱣ ᱦᱩᱭᱮᱱᱟ, ᱪᱮᱫᱟᱜ ᱨᱳᱡᱽᱜᱟᱨ ᱵᱟᱭ ᱧᱟᱢᱚᱜ ᱠᱟᱱᱟ ᱟᱵᱚ ᱜᱤᱫᱽᱨᱟᱹ ᱠᱚ? ᱪᱮᱫᱟᱜ ᱥᱟᱱᱛᱟᱞᱤ ᱵᱷᱟᱥᱟ ᱨᱟᱡᱽ ᱵᱷᱟᱥᱟ ᱵᱟᱭ ᱦᱩᱭᱩᱜ ᱠᱟᱱᱟ? ᱪᱮᱫᱟᱜ ᱥᱚᱨᱠᱟᱨ ᱫᱚ ᱥᱟᱨᱱᱟ ᱫᱷᱚᱨᱚᱢ ᱵᱟᱭ ᱮᱢᱚᱜ ᱠᱟᱱᱟ? ᱛᱤᱥ ᱦᱚᱸ ᱱᱚᱣᱟ ᱞᱟᱹᱜᱤᱫ ᱩᱱᱠᱩ ᱫᱚ ᱵᱮᱴᱷᱮᱠ ᱮ ᱦᱚᱦᱚ ᱠᱮᱜᱼᱟᱭ? ᱢᱟᱥᱮ ᱞᱟᱹᱭ ᱯᱮ ᱛᱚ᱾ ᱟᱫᱚ ᱱᱤᱛ ᱫᱚ ᱱᱚᱣᱟ ᱥᱚᱢᱚᱭ ᱨᱮ ᱟᱵᱚᱣᱟᱜ ᱟᱹᱛᱩ ᱟᱹᱛᱩ ᱨᱮ ᱡᱟᱦᱟᱸ ᱜᱮ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ, ᱚᱱᱟ ᱨᱮ ᱟᱢᱩᱞ ᱪᱩᱞ ᱯᱚᱨᱤᱵᱚᱨᱛᱚᱱ ᱨᱮᱭᱟᱜ ᱡᱟᱹᱨᱩᱨᱟᱛ ᱢᱮᱱᱟᱜᱼᱟ᱾ ᱚᱱᱟ ᱨᱮ ᱚᱵᱷᱟᱣ ᱛᱮ ᱛᱤᱥ ᱦᱚᱸ ᱟᱵᱚ ᱫᱚ ᱵᱟᱭ ᱞᱟᱦᱟ ᱫᱟᱲᱮᱭᱟᱜᱼᱟ᱾ ᱱᱚᱣᱟ ᱫᱚ ᱦᱩᱭᱩᱜ ᱠᱟᱱᱟ ᱯᱷᱟᱨᱥᱴ ᱯᱨᱚᱵᱞᱮᱢ᱾ ᱟᱨ ᱚᱱᱟ ᱨᱮᱭᱟᱜ ᱥᱚᱞᱩᱥᱚᱱ ᱢᱮᱱᱟᱜᱼᱟ ᱥᱮᱸᱜᱮᱞ ᱢᱟᱹᱡᱷᱤ ᱟᱨ ᱥᱮᱸᱜᱮᱞ ᱥᱚᱢᱟᱡᱽ᱾ ᱡᱟᱫᱤ ᱩᱱᱠᱩ ᱵᱟᱭ ᱜᱚᱲᱚ ᱟᱯᱮ ᱠᱟᱱᱟ, ᱟᱫᱚ ᱟᱨ ᱢᱤᱫᱴᱤᱡ ᱥᱮᱸᱜᱮᱞ ᱢᱟᱹᱡᱷᱤ ᱟᱯᱮᱭᱟᱜ ᱟᱹᱛᱩ ᱨᱮ ᱫᱚᱦᱚᱭ ᱯᱮ, ᱟᱨ ᱢᱤᱫᱴᱤᱡ ᱥᱮᱸᱜᱮᱞ ᱥᱚᱢᱟᱡᱽ ᱵᱮᱱᱟᱣ ᱯᱮ᱾ ᱪᱷᱳᱴᱟ ᱦᱩᱭᱩᱜ ᱢᱟ, ᱠᱤᱱᱛᱩ ᱥᱟᱹᱦᱤ ᱟᱨ ᱥᱟᱹᱨᱤ ᱠᱟᱛᱷᱟ ᱢᱮᱱ ᱣᱟᱞᱟ ᱠᱚ ᱦᱩᱭᱩᱜ ᱢᱟ᱾ ᱚᱱᱟᱛᱮ ᱢᱤᱫᱴᱤᱡ ᱫᱤᱭᱟ ᱦᱚᱸᱛᱚ ᱯᱮ ᱪᱟᱞᱟᱣ ᱫᱟᱲᱮᱭᱟᱜᱼᱟ ᱟᱸᱫᱷᱮᱨᱟ ᱨᱮ᱾ ᱟᱫᱚ ᱱᱚᱣᱟ ᱢᱤᱫᱴᱤᱡ ᱠᱟᱛᱷᱟ᱾ ᱫᱚᱥᱟᱨ ᱫᱚ ᱦᱩᱭᱩᱜ ᱠᱟᱱᱟ ᱦᱟᱺᱰᱤ᱾ ᱦᱟᱺᱰᱤ ᱫᱚ ᱠᱷᱟᱹᱞᱤ ᱵᱩᱞ ᱞᱟᱹᱜᱤᱫ᱾ ᱛᱤᱥ ᱦᱚᱸ ᱢᱟᱱᱮ ᱟᱵᱚᱣᱟᱜ ᱵᱷᱟᱜᱽᱣᱟᱱ ᱠᱚ ᱵᱟᱭ ᱢᱮᱱ ᱠᱮᱭᱟ ᱡᱮ ᱦᱟᱺᱰᱤ ᱛᱮ ᱟᱯᱮ ᱫᱚ ᱞᱟᱦᱟ ᱥᱮᱫ ᱥᱮᱱ ᱫᱟᱲᱮᱭᱟᱜᱼᱟ᱾ ᱱᱚᱣᱟ ᱫᱚ ᱠᱷᱟᱹᱞᱤ ᱵᱩᱞ ᱨᱮᱭᱟᱜ, ᱚᱱᱟ ᱧᱩ ᱞᱟᱹᱜᱤᱫ ᱚᱱᱟ ᱤᱭᱟᱹ ᱠᱟᱱᱟ, ᱫᱟᱜ ᱠᱟᱱᱟ᱾ ᱡᱟᱫᱤ ᱯᱮᱲᱟ ᱦᱚᱲ ᱠᱚ ᱡᱟᱫᱤ ᱟᱯᱮᱭᱟᱜ ᱚᱲᱟᱜ ᱨᱮ ᱦᱤᱡᱩᱜᱼᱟ, ᱛᱚ ᱟᱯᱮ ᱞᱚᱴᱟ ᱫᱟᱜ ᱛᱮ ᱩᱱᱠᱩᱣᱟᱜ ᱥᱟᱜᱚᱛ ᱯᱮᱭᱟ ᱛᱚ, ᱪᱮ ᱦᱟᱺᱰᱤ ᱛᱮ? ᱢᱟ ᱥᱮ ᱦᱟᱺᱰᱤ ᱧᱩ ᱯᱮ᱾ ᱦᱮᱸ, ᱡᱩᱫᱤ ᱩᱱᱠᱩ ᱦᱤᱡᱩᱜᱼᱟ ᱚᱲᱟᱜ ᱨᱮ ᱛᱚ, ᱟᱫᱚ ᱵᱮᱨᱮᱞ ᱫᱟᱜ ᱛᱮ ᱟᱯᱮ ᱩᱱᱠᱩᱣᱟᱜ ᱥᱣᱟᱜᱚᱛ ᱯᱮ᱾ ᱟᱫᱚ ᱱᱚᱣᱟ ᱦᱟᱺᱰᱤ ᱛᱮ ᱯᱩᱨᱟᱹ ᱥᱚᱢᱟᱡᱽ ᱜᱮ ᱯᱩᱨᱟᱹ ᱱᱤᱥᱟ ᱨᱮ ᱢᱮᱱᱟᱜᱼᱟ᱾ ᱟᱨ ᱟᱵᱚ ᱱᱤᱥᱟ ᱨᱮᱭᱟᱜ ᱠᱟᱨᱚᱱ ᱱᱚᱣᱟ ᱦᱟᱺᱰᱤ ᱠᱟᱱᱟ᱾ ᱟᱫᱚ ᱦᱟᱺᱰᱤ ᱵᱟᱹᱜᱤ ᱞᱮᱱᱠᱷᱟᱱ ᱟᱵᱚᱣᱟᱜ ᱥᱚᱢᱟᱡᱽ ᱫᱚ ᱟᱨ ᱞᱟᱜᱮ ᱟᱨ ᱵᱮᱥᱛᱮ ᱞᱟᱦᱟ ᱥᱮᱫ ᱥᱮᱱ ᱫᱟᱲᱮᱭᱟᱜᱼᱟ᱾ ᱟᱛᱳ ᱟᱛᱳ ᱨᱮ ᱱᱤᱛ ᱫᱚ ᱮᱠᱡᱩᱴ ᱨᱮᱭᱟᱜ ᱠᱟᱹᱢᱤ ᱢᱮᱱᱟᱜᱼᱟ᱾ ᱤᱧ ᱫᱚ ᱢᱮᱱᱟ ᱟᱛᱳ ᱟᱛᱳ ᱨᱮᱫᱚ ᱵᱟᱝ ᱜᱮ, ᱯᱚᱨᱤᱵᱟᱨ ᱯᱚᱨᱤᱵᱟᱨ ᱨᱮᱦᱚᱸ ᱮᱠᱡᱩᱴ ᱵᱟᱹᱱᱩᱭᱟ᱾ ᱪᱮᱫᱟᱜ? ᱦᱤᱥᱟᱹ ᱥᱩᱭᱟᱹ, ᱤᱨᱥᱭᱟ᱾ ᱥᱟᱹᱨᱤ ᱠᱟᱛᱷᱟ ᱪᱮ ᱵᱟᱝ ᱜᱮ? ᱟᱫᱚ ᱱᱚᱣᱟ ᱪᱟᱵᱟ ᱞᱮᱱᱠᱷᱟᱡ ᱫᱚ ᱚᱱᱟ ᱮᱠᱛᱟ ᱵᱤᱱ ᱵᱮᱱᱟᱣ ᱫᱟᱲᱮᱭᱟᱜᱼᱟ? ᱟᱯᱮ ᱧᱮᱞ ᱫᱟᱲᱮᱭᱟᱜᱼᱟ, ᱢᱩᱥᱚᱞᱢᱟᱱ ᱠᱚ ᱟᱹᱰᱤ ᱠᱚᱢ ᱜᱮᱭᱟ᱾ ᱢᱟᱞᱫᱟ ᱨᱮᱦᱚᱸ ᱟᱹᱰᱤ ᱰᱷᱮᱨ ᱢᱩᱥᱚᱞᱢᱟᱱ ᱠᱚ ᱢᱮᱱᱟᱜ ᱪᱮ ᱵᱟᱝ ᱜᱮ? ᱩᱱᱠᱩ ᱴᱷᱮᱱ ᱠᱤᱱᱛᱩ ᱮᱠᱡᱩᱴᱛᱟ ᱢᱮᱱᱟᱜᱼᱟ᱾ ᱟᱨᱮ ᱢᱟᱥᱮ ᱞᱟᱹᱭ ᱯᱮ, ᱟᱨᱮ ᱢᱤᱫᱴᱤ ᱟᱹᱛᱩ ᱥᱮᱫ ᱯᱮ ᱪᱟᱞᱟᱜᱼᱟ ᱯᱮ, ᱚᱱᱟ ᱢᱩᱥᱚᱞᱢᱟᱱ ᱠᱚ ᱴᱷᱮᱱ, ᱟᱨ ᱢᱟᱥᱮ ᱟᱯᱮᱭᱟᱜ ᱯᱩᱨᱟᱹ ᱢᱟᱞᱫᱟ ᱨᱮ ᱟᱭᱢᱟ ᱥᱟᱱᱛᱟᱞ ᱠᱚ ᱢᱮᱱᱟᱜᱼᱟ, ᱢᱤᱫᱴᱤ ᱟᱹᱛᱩ ᱢᱩᱥᱚᱞᱢᱟᱱ ᱠᱚ ᱥᱟᱞᱟᱜ ᱯᱮ ᱫᱟᱞ ᱛᱟᱯᱟᱞ ᱫᱟᱲᱮᱭᱟᱜᱼᱟ? ᱟᱨᱮ ᱩᱱᱠᱩᱣᱟᱜ ᱦᱟᱱᱛᱮ ᱱᱟᱛᱮ ᱥᱟᱞᱟ ᱤᱭᱩᱯᱤ ᱠᱷᱚᱡ, ᱠᱚᱨᱱᱟᱴᱚᱠᱟ ᱠᱷᱚᱡ ᱟᱭᱢᱟ ᱢᱩᱥᱞᱟᱹ ᱠᱚ ᱦᱮᱡ ᱫᱟᱲᱮᱭᱟᱜᱼᱟ, ᱠᱤᱱᱛᱩ ᱟᱵᱚᱣᱟᱜ ᱟᱹᱛᱩ ᱟᱹᱛᱩ ᱨᱮ ᱮᱠᱡᱩᱴ ᱫᱚ ᱵᱟᱹᱱᱩᱜᱼᱟ ᱛᱚ᱾ ᱚᱱᱟᱛᱮ ᱪᱮᱫ ᱦᱩᱭᱩᱜ ᱠᱟᱱᱟ, ᱥᱟᱨᱱᱟ ᱫᱷᱚᱨᱚᱢ ᱞᱟᱹᱜᱤᱫ ᱠᱷᱟᱹᱞᱤ ᱫᱩ ᱪᱟᱨ ᱯᱚᱨᱤᱵᱟᱨ ᱜᱮ ᱥᱮᱱᱟ ᱚᱱᱟ ᱢᱤᱴᱤᱝ ᱠᱚᱨᱮ, ᱵᱚᱱᱫᱤ ᱠᱚᱨᱮ, ᱯᱩᱨᱟᱹ ᱟᱹᱛᱩ ᱫᱚ ᱵᱟᱭ ᱪᱟᱞᱟᱜᱼᱟ᱾ ᱟᱨᱮ ᱤᱧ ᱟᱹᱫᱤᱵᱟᱹᱥᱤ ᱥᱮᱸᱜᱮᱞ ᱚᱵᱷᱤᱭᱟᱱ, ᱡᱤᱣᱤᱫ ᱵᱚᱸᱜᱟ ᱥᱟᱞᱠᱷᱟᱱ ᱢᱩᱨᱢᱩ, ᱢᱳᱦᱚᱱ ᱦᱟᱸᱥᱫᱟ, ᱢᱳᱦᱚᱱ ᱢᱩᱨᱢᱩ, ᱥᱩᱱᱤᱞ ᱦᱟᱸᱥᱫᱟ, ᱱᱩᱠᱩ ᱡᱟᱦᱟᱸ ᱜᱮ ᱥᱟᱨᱱᱟ ᱫᱷᱚᱨᱚᱢ ᱨᱮᱭᱟᱜ ᱫᱟᱹᱵᱤ ᱯᱩᱨᱟᱹ ᱥᱚᱨᱠᱟᱨ ᱥᱟᱞᱟᱜ ᱫᱟᱞ ᱫᱟᱯᱟᱞ ᱠᱟᱛᱮ ᱠᱷᱚᱡᱽ ᱠᱟᱱᱟ, ᱚᱱᱟ ᱫᱚ ᱩᱱᱠᱩ ᱞᱟᱹᱜᱤᱫ, ᱤᱧᱟᱹᱜ ᱞᱟᱹᱜᱤᱫ, ᱡᱤᱣᱤᱫ ᱵᱚᱸᱜᱟ ᱞᱟᱹᱜᱤᱫ ᱪᱮ ᱟᱯᱮ ᱠᱚ ᱞᱟᱹᱜᱤᱫ, ᱯᱩᱨᱟᱹ ᱥᱚᱢᱟᱡᱽ ᱠᱚ ᱞᱟᱹᱜᱤᱫ? ᱯᱩᱨᱟᱹ ᱥᱚᱢᱟᱡᱽ ᱠᱚ ᱞᱟᱹᱜᱤᱫ ᱪᱮ ᱵᱟᱝ ᱜᱮ? ᱟᱫᱚ ᱱᱚᱣᱟ ᱫᱚ ᱥᱟᱢᱩᱦᱤᱠ ᱫᱟᱭᱤᱛᱛᱚ ᱠᱟᱱᱟ ᱪᱮ ᱩᱱᱠᱩᱣᱟᱜ ᱫᱟᱭᱤᱛᱛᱚ ᱠᱟᱱᱟ? ᱥᱚᱢᱟᱡᱽ ᱨᱮᱭᱟᱜ ᱫᱟᱭᱤᱛᱛᱚ ᱠᱟᱱᱟ ᱪᱮ ᱵᱟᱝ ᱜᱮ? ᱟᱫᱚ ᱟᱵᱚᱣᱟᱜ ᱥᱚᱢᱟᱡᱽ ᱨᱮ ᱮᱠᱡᱩᱴᱛᱟ ᱨᱮᱭᱟᱜ ᱠᱟᱹᱢᱤ ᱛᱮ ᱢᱤᱫᱴᱤᱡ ᱵᱷᱤᱡᱚᱱ ᱨᱮᱭᱟᱜ ᱠᱚᱢᱤ ᱢᱮᱱᱟᱜᱼᱟ᱾ ᱢᱤᱫᱴᱤᱡ ᱥᱚᱢᱟᱡᱽ ᱨᱮ ᱢᱤᱫᱴᱤᱡ ᱜᱳᱞ ᱛᱟᱦᱮᱱᱟ ᱛᱚ, ᱵᱟᱝᱜᱟᱞᱤ ᱥᱚᱢᱟᱡᱽ ᱠᱚᱣᱟᱜ ᱜᱳᱞ ᱢᱮᱱᱟᱜᱼᱟ, ᱩᱲᱤᱭᱟ ᱥᱚᱢᱟᱡᱽ ᱠᱚᱣᱟᱜ ᱜᱳᱞ ᱢᱮᱱᱟᱜᱼᱟ, ᱟᱨ ᱟᱵᱚᱣᱟᱜ ᱥᱚᱢᱟᱡᱽ ᱨᱮ ᱪᱮᱫ ᱜᱳᱞ ᱢᱮᱱᱟᱜᱼᱟ? ᱦᱟᱺᱰᱤ ᱧᱩ᱾ ᱟᱵᱚᱣᱟᱜ ᱥᱚᱢᱟᱡᱽ ᱨᱮ ᱜᱳᱞ ᱢᱮᱱᱟᱜᱼᱟ, ᱚᱠᱚᱭ ᱫᱚ ᱰᱟᱭᱤᱱ ᱠᱟᱱᱟ᱾ ᱱᱚᱣᱟ ᱜᱮ ᱠᱟᱱᱟ ᱟᱵᱚᱣᱟᱜ ᱤᱭᱟᱹ ᱮᱠᱡᱩᱴᱛᱟ ᱨᱮᱭᱟᱜ ᱜᱳᱞ᱾ ᱥᱟᱢᱟᱡᱤᱠ ᱜᱳᱞ ᱪᱮ ᱥᱟᱨᱱᱟ ᱫᱷᱚᱨᱚᱢ ᱦᱩᱭᱩᱜ ᱢᱟ, ᱪᱮ ᱥᱟᱱᱛᱟᱞᱤ ᱯᱟᱹᱨᱥᱤ ᱯᱨᱚᱛᱷᱚᱢ ᱨᱟᱡᱽᱵᱷᱟᱥᱟ ᱦᱩᱭᱩᱜ, ᱚᱱᱟ ᱠᱚᱫᱚ ᱵᱟᱝ ᱠᱟᱱᱟ᱾ ᱟᱫᱚ ᱱᱚᱣᱟ ᱛᱷᱚᱲᱟ ᱩᱭᱦᱟᱹᱨ ᱯᱮ, ᱮᱠᱡᱩᱴᱛᱟ ᱨᱮ ᱟᱹᱰᱤ ᱰᱷᱮᱨ ᱥᱚᱠᱛᱤ ᱢᱮᱱᱟᱜᱼᱟ, ᱠᱤᱱᱛᱩ ᱮᱠᱡᱩᱴᱛᱟ ᱞᱟᱹᱜᱤᱫ ᱫᱚ ᱛᱷᱚᱲᱟ ᱜᱟᱞᱢᱟᱨᱟᱣ, ᱩᱱᱠᱩ ᱥᱟᱞᱟᱜ ᱛᱷᱚᱲᱟ ᱢᱮᱞ ᱢᱤᱞᱟᱯ ᱛᱮ ᱱᱚᱣᱟ ᱫᱚ ᱦᱩᱭᱩᱜᱼᱟ᱾ ᱟᱨ ᱛᱮᱥᱟᱨ ᱠᱟᱛᱷᱟ ᱫᱚ ᱱᱚᱣᱟ, ᱱᱤᱛ ᱦᱟᱹᱵᱤᱡ ᱟᱵᱚᱣᱟᱜ ᱮᱢᱯᱞᱚᱭᱤᱡ ᱣᱟᱞᱟ, ᱡᱟᱦᱟᱸ ᱱᱚᱠᱨᱤ ᱪᱟᱹᱠᱨᱤ ᱣᱟᱞᱟ, ᱱᱩᱠᱩᱣᱟᱜ ᱜᱚᱲᱚ ᱫᱚ ᱵᱟᱭ ᱧᱟᱢᱚᱜ ᱠᱟᱱᱟ ᱟᱵᱚᱣᱟᱜ ᱥᱚᱢᱟᱡᱽ᱾ ᱟᱭᱢᱟ ᱡᱟᱭᱜᱟ ᱨᱤᱧ ᱧᱮᱞ ᱠᱮᱜᱼᱟᱹᱧ, ᱪᱟᱦᱮ ᱵᱟᱝᱜᱟᱞ ᱦᱩᱭᱩᱜ ᱢᱟ, ᱩᱲᱤᱥᱥᱟ ᱦᱩᱭᱩᱜ ᱢᱟ, ᱡᱷᱟᱲᱠᱷᱚᱸᱰ ᱦᱩᱭᱩᱜ ᱢᱟ, ᱟᱥᱟᱢ ᱦᱩᱭᱩᱜ ᱢᱟ, ᱟᱭᱢᱟ ᱪᱟᱹᱠᱨᱤ ᱡᱤᱵᱤ ᱣᱟᱞᱟ ᱦᱚᱲ ᱠᱚ ᱢᱮᱱᱟᱜᱼᱟ, ᱠᱤᱱᱛᱩ ᱩᱱᱠᱩ ᱫᱚ ᱱᱤᱛ ᱢᱤᱫᱴᱤᱡ ᱮᱞᱤᱴ ᱠᱞᱟᱥ ᱦᱩᱭᱮᱱᱟ᱾ ᱩᱱᱠᱩ ᱪᱮᱫ ᱮ ᱩᱭᱦᱟᱹᱨᱟ, ᱱᱤᱛ ᱫᱚ ᱟᱵᱚ ᱫᱚ ᱚᱱᱟ ᱜᱟᱶ ᱣᱟᱞᱟ ᱫᱚ ᱵᱟᱝ ᱠᱟᱱᱟ, ᱱᱤᱛ ᱫᱚ ᱟᱵᱚ ᱫᱚ ᱮᱞᱤᱴ ᱠᱞᱟᱥ ᱠᱟᱱᱟ᱾ ᱥᱚᱢᱟᱡᱽ ᱠᱷᱚᱡ ᱦᱚᱸ ᱟᱨ ᱪᱮᱛᱟᱱ ᱢᱮᱱᱟᱜᱼᱟ᱾ ᱥᱟᱹᱨᱤ ᱠᱟᱛᱷᱟ ᱠᱟᱱᱟ ᱪᱮ ᱵᱟᱝ ᱜᱮ? ᱟᱫᱚ ᱱᱚᱣᱟ ᱫᱚ ᱥᱟᱹᱦᱤ ᱠᱟᱛᱷᱟ ᱠᱟᱱᱟ ᱪᱮ ᱵᱟᱹᱲᱤᱡ ᱠᱟᱛᱷᱟ ᱠᱟᱱᱟ? ᱢᱟᱥᱮ ᱞᱟᱹᱭ ᱯᱮ ᱛᱚ᱾ ᱠᱤᱪᱷᱩ ᱠᱤᱪᱷᱩ ᱦᱚᱲ ᱱᱤᱛ ᱦᱚᱸ ᱥᱚᱢᱟᱡᱽ ᱞᱟᱹᱜᱤᱫ ᱩᱱᱠᱩᱣᱟᱜ ᱫᱩᱞᱟᱹᱲ ᱢᱮᱱᱟᱜᱼᱟ, ᱡᱟᱦᱟᱸ ᱞᱮᱠᱟ ᱟᱵᱚᱣᱟᱜ ᱮᱥᱳᱥᱤᱭᱮᱥᱚᱱ ᱣᱟᱞᱟ, ᱮᱢᱯᱞᱚᱭᱤᱡ ᱮᱥᱳᱥᱤᱭᱮᱥᱚᱱ ᱣᱟᱞᱟ ᱠᱚ᱾ ᱠᱤᱱᱛᱩ ᱡᱩᱫᱤ ᱡᱚᱛᱚ ᱮᱢᱯᱞᱚᱭᱤᱡ ᱣᱟᱞᱟ ᱠᱚ, ᱱᱚᱠᱨᱤ ᱪᱟᱹᱠᱨᱤ ᱣᱟᱞᱟ ᱠᱚ ᱥᱚᱢᱟᱡᱽ ᱞᱟᱹᱜᱤᱫ ᱜᱚᱲᱚ ᱜᱮ ᱮᱢᱟ, ᱥᱚᱢᱚᱭ ᱜᱮ ᱮᱢᱟ, ᱯᱚᱭᱥᱟ ᱜᱮ ᱮᱢᱟ, ᱮᱠᱡᱩᱴᱛᱟ ᱵᱮᱱᱟᱣ ᱫᱟᱲᱮᱭᱟᱜᱼᱟ ᱪᱮ ᱵᱟᱝ ᱜᱮ? ᱦᱩᱭᱩᱜᱼᱟ ᱪᱮ ᱵᱟᱝ ᱜᱮ? ᱠᱤᱱᱛᱩ ᱯᱚᱭᱥᱟ ᱨᱮᱭᱟᱜ ᱠᱟᱹᱢᱤ ᱛᱮ, ᱥᱚᱢᱚᱭ ᱨᱮᱭᱟᱜ ᱠᱟᱹᱢᱤ ᱛᱮ, ᱩᱱᱠᱩᱣᱟᱜ ᱜᱚᱲᱚᱣᱟᱜ ᱠᱟᱹᱢᱤ ᱛᱮ ᱟᱵᱚ ᱫᱚ ᱟᱨ ᱯᱤᱪᱷᱮ ᱥᱮᱫ ᱜᱮ ᱪᱟᱞᱟᱜ ᱠᱟᱱᱟ᱾ ᱫᱚᱥᱟᱨ, ᱡᱩᱣᱟᱹᱱ ᱠᱚ, ᱥᱴᱩᱰᱮᱱᱴ ᱠᱚ, ᱩᱱᱠᱩᱣᱟᱜ ᱦᱚᱸ ᱯᱟᱨᱴᱤᱥᱤᱯᱮᱥᱚᱱ ᱟᱹᱰᱤ ᱠᱚᱢ ᱜᱮᱭᱟ᱾ ᱠᱤᱱᱛᱩ ᱩᱱᱠᱩᱣᱟᱜ ᱦᱚᱸ ᱫᱳᱥ ᱫᱚ ᱵᱟᱝ ᱠᱟᱱᱟ ᱛᱚ᱾ ᱛᱤᱥ ᱦᱚᱸ ᱟᱛᱳ ᱨᱮ ᱱᱚᱣᱟ ᱞᱟᱹᱜᱤᱫ ᱵᱟᱭᱴᱷᱟᱠ ᱠᱚ ᱵᱟᱭ ᱦᱩᱭᱮᱱᱟ᱾ ᱟᱫᱚ ᱩᱱᱠᱩᱣᱟᱜ ᱵᱚᱦᱚᱜ ᱨᱮ ᱪᱮᱫ ᱞᱮᱠᱟᱛᱮ ᱱᱚᱣᱟ ᱩᱭᱦᱟᱹᱨ ᱦᱤᱡᱩᱜᱼᱟ ᱡᱮ ᱤᱧ ᱦᱚᱸ ᱱᱚᱣᱟ ᱥᱚᱢᱟᱡᱽ ᱞᱟᱹᱜᱤᱫ ᱢᱤᱫᱴᱤᱡ ᱮᱥᱮᱴ ᱠᱟᱱᱟ? ᱤᱝᱞᱤᱥ ᱨᱮ ᱢᱤᱫᱴᱤᱡ ᱥᱮᱭᱤᱝ ᱢᱮᱱᱟᱜᱼᱟ, ᱡᱚᱱ ᱮᱯᱷ ᱠᱮᱱᱮᱰᱤ ᱮ ᱢᱮᱱ ᱠᱮᱭᱟ, "Ask not what your country can do for you, ask what you can do for your country." ᱢᱟᱱᱮ, ᱟᱞᱚᱢ ᱠᱩᱞᱤ ᱢᱮ ᱡᱮ ᱟᱢᱟᱜ ᱥᱚᱢᱟᱡᱽ ᱟᱢ ᱞᱟᱹᱜᱤᱫ ᱪᱮᱫ ᱮ ᱪᱮᱠᱟ ᱫᱟᱲᱮᱭᱟᱜᱼᱟ, ᱟᱢ ᱢᱮᱱ ᱢᱮ ᱟᱢ ᱟᱢᱟᱜ ᱥᱚᱢᱟᱡᱽ ᱞᱟᱹᱜᱤᱫ ᱪᱮᱫ ᱮᱢ ᱪᱮᱫ ᱫᱟᱲᱮᱭᱟᱜᱼᱟ, ᱪᱮᱫ ᱮ ᱠᱟᱹᱢᱤ ᱫᱟᱲᱮᱭᱟᱜᱼᱟ᱾ ᱟᱫᱚ ᱱᱤᱛ ᱫᱚ ᱱᱚᱣᱟ ᱥᱚᱢᱚᱭ ᱨᱮ ᱡᱩᱣᱟᱹᱱ ᱠᱚ ᱥᱠᱩᱞ ᱜᱮ ᱥᱮᱱᱚᱜ ᱠᱟᱱᱟ, ᱠᱚᱞᱮᱡᱽ ᱮ ᱥᱮᱱᱚᱜ ᱠᱟᱱᱟ, ᱠᱳᱪᱤᱝ ᱥᱮᱱᱴᱟᱨ, ᱪᱮᱫ ᱞᱟᱹᱜᱤᱫ? ᱱᱚᱠᱨᱤ ᱞᱟᱹᱜᱤᱫ᱾ ᱞᱮᱠᱤᱱ ᱠᱷᱟᱹᱞᱤ ᱚᱞ ᱯᱟᱲᱦᱟᱣ ᱛᱮ ᱱᱚᱠᱨᱤ ᱵᱟᱯᱮ ᱧᱟᱢ ᱫᱟᱲᱮᱭᱟᱜᱼᱟ᱾ ᱪᱮᱫᱟᱜ? ᱟᱨᱮ, ᱟᱭᱢᱟ ᱦᱚᱲ ᱠᱚ ᱚᱱᱛᱮ ᱨᱮᱦᱚᱸ ᱢᱮᱱᱟᱜᱼᱟ, ᱩᱱᱠᱩ ᱦᱚᱸ ᱚᱞ ᱯᱟᱲᱦᱟᱣ ᱨᱮ ᱟᱹᱰᱤ ᱵᱮᱥ ᱢᱮᱱᱟᱜᱼᱟ, ᱠᱤᱱᱛᱩ ᱱᱚᱣᱟ ᱵᱷᱟᱨᱚᱛ ᱫᱮᱥ ᱨᱮ ᱡᱟᱫᱤ ᱨᱳᱡᱽᱜᱟᱨ ᱫᱚᱨᱠᱟᱨᱚᱜᱼᱟ, ᱛᱚ ᱛᱷᱚᱲᱟ ᱟᱱᱫᱳᱞᱚᱱ ᱦᱚᱸ ᱞᱟᱹᱠᱛᱤᱭᱟ, ᱵᱤᱱᱟ ᱟᱱᱫᱳᱞᱚᱱ ᱛᱮ ᱵᱷᱟᱨᱚᱛ ᱞᱮᱠᱟᱱᱟᱜ ᱰᱮᱢᱳᱠᱨᱮᱴᱤᱠ ᱠᱟᱱᱴᱨᱤ ᱨᱮ ᱪᱮᱫ ᱦᱚᱸ ᱵᱟᱭ ᱧᱟᱢᱚᱜᱼᱟ᱾ ᱚᱱᱟ ᱞᱟᱹᱜᱤᱫ ᱛᱷᱚᱲᱟ ᱟᱱᱫᱳᱞᱚᱱ ᱞᱟᱹᱜᱤᱫ ᱦᱚᱸ ᱛᱮᱭᱟᱨ ᱛᱟᱦᱮᱱ ᱯᱮ᱾ ᱡᱟᱦᱟᱸ ᱛᱤᱱᱟᱹᱜ ᱡᱩᱵᱟᱱ ᱠᱚ ᱢᱮᱱᱟᱜᱼᱟ, ᱟᱯᱮ ᱛᱷᱚᱲᱟ ᱧᱮᱞ ᱯᱮ, ᱨᱟᱢ ᱱᱚᱵᱚᱢᱤ ᱨᱮ ᱛᱤᱱᱟᱹᱜ ᱤᱭᱟᱹ ᱠᱚ, ᱡᱩᱵᱟᱱ ᱠᱚᱲᱟ ᱠᱩᱲᱤ ᱠᱚ, ᱥᱟᱞᱟ ᱯᱩᱨᱟ ᱡᱷᱟᱱᱰᱟ ᱛᱚᱞ ᱠᱟᱛᱮ ᱯᱩᱨᱟ ᱨᱟᱣᱩᱱᱰᱤᱝ ᱢᱟᱨᱟᱣᱟ, ᱢᱟᱨᱟᱣᱟ ᱪᱮ ᱵᱟᱝ ᱜᱮ? ᱠᱤᱱᱛᱩ ᱟᱵᱚ ᱫᱚ ᱚᱱᱟ ᱵᱟᱦᱟ ᱨᱮ, ᱥᱟᱨᱦᱩᱞ ᱨᱮ, ᱚᱱᱟ ᱮᱠᱫᱚᱢ ᱛᱟᱭᱚᱢ ᱛᱮᱵᱚᱱ ᱱᱟᱪ ᱜᱟᱱ ᱵᱚᱱ ᱤᱭᱟᱹᱭᱟ᱾ ᱪᱮᱫᱟᱜ? ᱛᱷᱚᱲᱟ ᱜᱚᱨᱚᱵᱽ ᱯᱷᱤᱞ ᱯᱮ ᱡᱮ ᱤᱧ ᱦᱚᱸ ᱟᱹᱫᱤᱵᱟᱹᱥᱤ ᱠᱟᱱᱟ, ᱤᱧ ᱦᱚᱸ ᱥᱟᱱᱛᱟᱲ ᱠᱚᱲᱟ ᱠᱟᱱᱟ, ᱠᱩᱲᱤ ᱠᱟᱱᱟ, ᱤᱧ ᱦᱚᱸ ᱠᱤᱪᱷᱩ ᱫᱟᱲᱮᱭᱟᱜᱼᱟ᱾ ᱚᱱᱟ ᱵᱷᱟᱣ ᱱᱤᱡᱮ ᱨᱮ ᱛᱷᱚᱲᱟ ᱥᱟ ᱰᱮᱵᱷᱞᱚᱯ ᱠᱟᱜ ᱯᱮ᱾ ᱟᱨ ᱵᱟᱝᱠᱷᱟᱱ ᱱᱚᱣᱟ ᱥᱚᱢᱟᱡᱽ ᱫᱚ ᱟᱯᱮ ᱞᱟᱹᱜᱤᱫ ᱟᱹᱰᱤ ᱰᱷᱮᱨᱮ ᱠᱟᱹᱢᱤ ᱠᱮᱭᱟ᱾ ᱱᱤᱛ ᱫᱚ ᱟᱯᱮᱭᱟᱜ ᱥᱚᱢᱚᱭ ᱠᱟᱱᱟ, ᱟᱯᱮᱭᱟᱜ ᱥᱚᱢᱚᱭ ᱠᱟᱱᱟ᱾ ᱟᱨ ᱟᱭᱢᱟ ᱡᱤᱱᱤᱥ ᱢᱳᱦᱚᱱ ᱢᱩᱨᱢᱩ ᱜᱚᱢᱠᱮ, ᱢᱳᱦᱚᱱ ᱦᱟᱸᱥᱫᱟ ᱜᱚᱢᱠᱮ ᱢᱮᱱ ᱠᱮᱭᱟ ᱡᱮ ᱥᱟᱨᱱᱟ ᱫᱷᱚᱨᱚᱢ ᱨᱮᱭᱟᱜ ᱪᱮᱫ ᱞᱟᱹᱠᱛᱤ ᱢᱮᱱᱟᱜᱼᱟ᱾ ᱥᱟᱨᱱᱟ ᱫᱷᱚᱨᱚᱢ ᱫᱚ ᱠᱷᱟᱹᱞᱤ ᱫᱷᱚᱨᱚᱢ ᱨᱮᱭᱟᱜ ᱢᱟᱱ ᱫᱚ ᱵᱟᱝ ᱠᱟᱱᱟ᱾ ᱥᱟᱨᱱᱟ ᱫᱷᱚᱨᱚᱢ ᱢᱟᱱᱮ ᱚᱱᱟ ᱫᱚ ᱟᱹᱫᱤᱵᱟᱹᱥᱤᱭᱟᱛ ᱨᱮᱭᱟᱜ ᱢᱤᱫᱴᱤᱡ ᱯᱚᱨᱤᱪᱟᱭᱚᱠ ᱠᱟᱱᱟ᱾ ᱥᱟᱨᱱᱟ ᱫᱷᱚᱨᱚᱢ ᱫᱚ ᱢᱤᱫᱴᱤᱡ ᱫᱷᱚᱨᱚᱢ ᱫᱚ ᱵᱟᱝ ᱠᱟᱱᱟ, ᱱᱚᱣᱟ ᱫᱚ ᱟᱵᱚᱣᱟᱜ ᱟᱭᱰᱮᱱᱴᱤᱴᱤ ᱠᱟᱱᱟ, ᱟᱭᱰᱮᱱᱴᱤᱴᱤ ᱠᱟᱱᱟ᱾ ᱡᱟᱫᱤ ᱮᱠᱡᱟᱢᱯᱚᱞ, ᱤᱧ ᱡᱟᱫᱤ ᱢᱩᱥᱚᱞᱢᱟᱱ ᱫᱷᱚᱨᱚᱢ ᱨᱮᱧ ᱪᱟᱞᱟᱜᱼᱟ, ᱪᱮ ᱦᱤᱱᱫᱩ ᱫᱷᱚᱨᱚᱢ ᱨᱮᱧ ᱪᱟᱞᱟᱜᱼᱟ, ᱪᱮ ᱠᱷᱨᱤᱥᱴᱟᱱ ᱫᱷᱚᱨᱚᱢ ᱨᱮ, ᱤᱧᱟᱹᱜ ᱧᱩᱛᱩᱢ ᱪᱮᱧᱡᱽ ᱦᱩᱭᱩᱜᱼᱟ᱾ ᱤᱧᱟᱹᱜ ᱧᱩᱛᱩᱢ ᱫᱚ ᱛᱤᱞᱠᱟᱹ ᱢᱩᱨᱢᱩ᱾ ᱟᱨ ᱠᱷᱨᱤᱥᱴᱟᱱ ᱦᱩᱭ ᱞᱮᱱᱠᱷᱟᱱ ᱤᱧᱟᱹᱜ ᱧᱩᱛᱩᱢ ᱯᱤᱴᱟᱨ ᱢᱩᱨᱢᱩ ᱦᱩᱭ ᱫᱟᱲᱮᱭᱟᱜᱼᱟ, ᱪᱮ ᱯᱷᱨᱟᱱᱥᱤᱥ ᱢᱩᱨᱢᱩ᱾ ᱢᱩᱥᱞᱟᱹ ᱥᱮᱫ ᱥᱮᱱ ᱞᱮᱱᱠᱷᱟᱱ ᱠᱟᱵᱤᱨ ᱢᱩᱨᱢᱩ ᱪᱮ ᱟᱠᱵᱚᱨ ᱢᱩᱨᱢᱩ ᱦᱩᱭ ᱫᱟᱲᱮᱭᱟᱜᱼᱟ ᱪᱮ ᱵᱟᱝ ᱜᱮ? ᱟᱨ ᱡᱟᱫᱤ ᱮᱴᱟᱜ ᱫᱷᱚᱨᱚᱢ ᱨᱮᱧ ᱪᱟᱞᱟᱜᱼᱟ, ᱛᱚ ᱤᱧᱟᱹᱜ ᱧᱩᱛᱩᱢ ᱵᱚᱫᱞᱤ ᱦᱩᱭᱩᱜᱼᱟ, ᱤᱧᱟᱹᱜ ᱵᱚᱸᱜᱟ ᱵᱩᱨᱩ ᱵᱚᱫᱞᱤ ᱦᱩᱭᱩᱜᱼᱟ᱾ ᱢᱩᱥᱚᱞᱢᱟᱱ ᱦᱩᱭ ᱞᱮᱱᱠᱷᱟᱱ ᱟᱞᱞᱟᱦᱩ ᱟᱠᱵᱚᱨ, ᱠᱷᱨᱤᱥᱴᱟᱱ ᱦᱩᱭ ᱞᱮᱱᱠᱷᱟᱱ ᱡᱚᱭ ᱡᱤᱡᱟᱥ᱾ ᱵᱚᱸᱜᱟ ᱵᱩᱨᱩ ᱦᱚᱸ ᱵᱚᱫᱞᱤ ᱦᱩᱭᱩᱜᱼᱟ᱾ ᱚᱱᱟ ᱵᱟᱫ ᱵᱷᱟᱥᱟ, ᱵᱷᱟᱥᱟ ᱦᱚᱸ ᱵᱚᱫᱞᱤ ᱦᱩᱭᱩᱜᱼᱟ᱾ ᱠᱷᱨᱤᱥᱴᱟᱱ ᱠᱚᱣᱟᱜ ᱵᱷᱟᱥᱟ ᱠᱟᱱᱟ ᱟᱝᱨᱮᱡᱤ᱾ ᱡᱚᱦᱟᱨ ᱨᱮ ᱡᱟᱭᱜᱟ ᱨᱮ ᱤᱧ ᱫᱚ ᱢᱮᱱ ᱦᱩᱭᱩᱜᱼᱟ ᱦᱟᱭ ᱦᱮᱞᱳ᱾ ᱟᱨᱮ ᱢᱩᱥᱞᱟᱹ ᱥᱮᱫ ᱥᱮᱱ ᱞᱮᱱᱠᱷᱟᱱ ᱢᱮᱱ ᱦᱩᱭᱩᱜᱼᱟ ᱪᱮᱫ? ᱟᱥᱥᱟᱞᱟᱢᱩ ᱟᱞᱟᱭᱠᱩᱢ, ᱣᱟᱞᱟᱭᱠᱩᱢ ᱥᱟᱞᱟᱢ᱾ ᱦᱳᱭ᱾ ᱟᱫᱚ ᱟᱨ ᱠᱷᱟᱹᱞᱤ ᱚᱱᱟ ᱡᱚᱛᱚ ᱟᱹᱨᱤᱪᱟᱹᱞᱤ ᱟᱵᱚᱣᱟᱜ ᱠᱷᱟᱱ ᱯᱟᱱ ᱡᱚᱛᱚ ᱪᱮᱧᱡᱽ ᱦᱩᱭᱩᱜᱼᱟ᱾ ᱟᱨ ᱚᱱᱟ ᱵᱟᱫ ᱢᱩᱥᱞᱟᱹ ᱦᱩᱭ ᱞᱮᱱᱠᱷᱟᱱ ᱚᱱᱟ ᱫᱟᱹᱲᱤ, ᱦᱮᱸ, ᱟᱨ ᱚᱱᱟ ᱫᱷᱩᱛᱤ ᱡᱟᱭᱜᱟ ᱨᱮ ᱚᱱᱟ ᱞᱩᱝᱜᱤ ᱦᱚᱨᱚᱜ ᱦᱩᱭᱩᱜᱼᱟ, ᱟᱨ ᱚᱱᱟ ᱴᱩᱯᱤ, ᱟᱨ ᱠᱩᱲᱤ ᱠᱚ, ᱜᱚᱜᱚ ᱠᱚ, ᱟᱯᱮ ᱚᱱᱟ ᱵᱩᱨᱠᱷᱟ, ᱟᱯᱮ ᱯᱮ ᱠᱩᱥᱤᱭᱟᱜᱼᱟ ᱚᱱᱟ ᱠᱚᱫᱚ? ᱟᱫᱚ ᱢᱟ, ᱛᱷᱚᱲᱟ ᱜᱟᱹᱦᱤᱨ ᱛᱮ ᱱᱚᱣᱟ ᱪᱮᱛᱟᱱ ᱨᱮ ᱟᱯᱮ ᱛᱷᱚᱲᱟ ᱩᱭᱦᱟᱹᱨ ᱯᱮ, ᱪᱮ ᱟᱵᱚᱣᱟᱜ ᱥᱚᱢᱟᱡᱽ ᱛᱤᱱᱟᱹᱜ ᱞᱟᱛᱟᱨ ᱨᱮ ᱢᱮᱱᱟᱜ, ᱱᱚᱣᱟ ᱟᱵᱚᱣᱟᱜ ᱥᱟᱨᱱᱟ ᱫᱷᱚᱨᱚᱢ ᱨᱮᱡᱚᱜ ᱠᱟᱱᱟ, ᱨᱳᱡᱽᱜᱟᱨ ᱨᱮᱡᱚᱜ ᱠᱟᱱᱟ, ᱦᱟᱥᱟ ᱨᱮᱡᱚᱜ ᱠᱟᱱᱟ, ᱵᱷᱟᱥᱟ ᱨᱮᱡᱚᱜ ᱠᱟᱱᱟ᱾ ᱟᱫᱚ ᱪᱤᱱᱛᱟᱹᱱ ᱵᱟᱭ ᱦᱩᱭ ᱞᱮᱱᱠᱷᱟᱱ ᱱᱚᱣᱟ ᱨᱮᱭᱟᱜ ᱥᱚᱢᱟᱫᱷᱟᱱ ᱵᱟᱯᱮ ᱩᱰᱩᱠ ᱫᱟᱲᱮᱭᱟᱜᱼᱟ᱾ ᱟᱨ ᱥᱚᱢᱟᱫᱷᱟᱱ ᱞᱟᱹᱜᱤᱫ ᱡᱤᱣᱤᱫ ᱵᱚᱸᱜᱟ ᱥᱟᱞᱠᱷᱟᱱ ᱢᱩᱨᱢᱩ ᱱᱤᱛ ᱦᱚᱸ ᱢᱮᱱᱟᱭᱟ, ᱩᱱᱠᱩᱣᱟᱜ ᱫᱩᱛ ᱠᱚᱦᱚᱸ ᱢᱮᱱᱟᱭᱟ, ᱡᱚᱛᱚ ᱯᱩᱨᱟᱹ ᱠᱚᱢᱤᱴᱮᱰ ᱢᱮᱱᱟᱭᱟ ᱱᱚᱣᱟ ᱥᱚᱢᱟᱡᱽ ᱵᱟᱧᱪᱟᱣ ᱞᱟᱹᱜᱤᱫ᱾ ᱠᱤᱱᱛᱩ ᱠᱷᱟᱹᱞᱤ ᱛᱷᱚᱲᱟ ᱟᱯᱮᱭᱟᱜ ᱜᱚᱲᱚ ᱨᱮᱭᱟᱜ ᱫᱚᱨᱠᱟᱨ ᱢᱮᱱᱟᱜᱼᱟ᱾ ᱩᱱᱠᱩ ᱮᱠᱞᱟ ᱛᱮ ᱵᱟᱭ ᱦᱩᱭᱩᱜᱼᱟ, ᱡᱤᱣᱤᱫ ᱵᱚᱸᱜᱟ ᱮᱠᱞᱟ ᱛᱮ ᱵᱟᱭ ᱦᱩᱭᱩᱜᱼᱟ, ᱟᱯᱮᱭᱟᱜ ᱛᱷᱚᱲᱟ ᱜᱚᱲᱚ ᱞᱟᱜᱟᱜᱼᱟ᱾ ᱜᱚᱲᱚ ᱢᱟᱱᱮ ᱫᱚ ᱛᱷᱚᱲᱟ ᱥᱚᱢᱚᱭ, ᱛᱷᱚᱲᱟ ᱯᱚᱭᱥᱟ ᱟᱨ ᱦᱟᱱᱛᱮ ᱱᱟᱛᱮ ᱛᱷᱚᱲᱟ ᱵᱤᱪᱟᱨ ᱨᱮᱭᱟᱜ ᱯᱨᱚᱪᱟᱨ ᱯᱨᱚᱥᱟᱨ᱾ ᱤᱱᱟᱹ ᱛᱮ ᱯᱩᱨᱟᱹ ᱥᱚᱢᱟᱡᱽ ᱜᱮᱵᱚᱱ ᱵᱟᱧᱪᱟᱣ ᱫᱟᱲᱮᱭᱟᱜᱼᱟ᱾ ᱠᱷᱟᱹᱞᱤ ᱡᱟᱦᱟᱸ ᱞᱮᱠᱟ ᱢᱳᱦᱚᱱᱮ ᱢᱮᱱ ᱠᱮᱭᱟ ᱛᱚ, ᱢᱮᱭᱟᱝ ᱨᱮᱭᱟᱜ ᱡᱟᱹᱨᱩᱨᱟᱛ ᱞᱟᱹᱠᱛᱤ ᱫᱚ ᱵᱟᱹᱱᱩᱜᱼᱟ ᱱᱤᱛ ᱫᱚ᱾ ᱡᱟᱦᱟᱸ ᱞᱮᱠᱟ ᱥᱩᱵᱷᱟᱥ ᱪᱚᱱᱫᱨᱚ ᱵᱳᱥᱮ ᱢᱮᱱ ᱞᱮᱭᱟ, "ᱛᱩᱢ ᱢᱩᱡᱷᱮ ᱠᱷᱩᱱ ᱫᱳ, ᱢᱟᱭ ᱛᱩᱢᱦᱮ ᱟᱡᱟᱫᱤ ᱫᱩᱸᱜᱟ᱾" ᱱᱤᱛ ᱫᱚ ᱚᱱᱟ ᱥᱚᱢᱚᱭ ᱫᱚ ᱪᱟᱵᱟᱭᱮᱱᱟ᱾ ᱱᱤᱛ ᱫᱚ ᱠᱷᱟᱹᱞᱤ ᱛᱷᱚᱲᱟ ᱥᱚᱢᱚᱭ ᱟᱨ ᱛᱷᱚᱲᱟ ᱯᱚᱭᱥᱟ, ᱚᱱᱟᱛᱮ ᱥᱚᱢᱟᱡᱽ ᱵᱚᱱ ᱵᱟᱧᱪᱟᱣ ᱫᱟᱲᱮᱭᱟᱜᱼᱟ᱾ ᱟᱫᱚ ᱞᱟᱥᱴ ᱨᱮ ᱱᱚᱣᱟ ᱤᱧ ᱢᱮᱱ ᱥᱟᱱᱟᱧ ᱠᱟᱱᱟ, ᱱᱤᱛᱚᱜ ᱦᱟᱞ ᱯᱷᱤᱞᱦᱟᱞ ᱨᱮ ᱥᱟᱦᱮᱵᱟ ᱢᱤᱫᱴᱤᱡ ᱠᱮᱥ, ᱩᱱᱤᱭᱟᱜ ᱥᱟᱢᱟᱡᱤᱠ ᱵᱚᱦᱤᱥᱠᱟᱨ ᱨᱮᱭᱟᱜ, ᱚᱱᱟ ᱨᱮᱭᱟᱜ ᱡᱟᱡᱽᱢᱮᱱᱴ ᱦᱮᱡ ᱮᱱᱟ᱾ ᱟᱯᱮ ᱵᱟᱰᱟᱭᱟ ᱪᱮ ᱵᱟᱝᱜᱮ ᱱᱚᱣᱟ ᱫᱚ? ᱩᱱᱠᱩ ᱪᱮᱛᱟᱱ ᱨᱮ ᱢᱟᱹᱡᱷᱤ ᱯᱟᱨᱜᱟᱱᱟ ᱢᱟᱦᱟᱞ ᱣᱟᱞᱟ ᱠᱚ ᱥᱟᱢᱟᱡᱤᱠ ᱵᱚᱦᱤᱥᱠᱟᱨ ᱨᱮᱭᱟᱜ ᱟᱨᱳᱯ ᱮ ᱤᱭᱟᱹ ᱠᱮᱭᱟ᱾ ᱟᱫᱚ ᱩᱱᱠᱩ ᱪᱮᱛᱟᱱ ᱨᱮ ᱱᱤᱛ ᱫᱚ ᱠᱳᱨᱴ ᱮ ᱢᱮᱱ ᱠᱮᱭᱟ ᱡᱮ ᱡᱟᱦᱟᱸ ᱛᱤᱱᱟᱹᱜ ᱦᱚᱲ ᱠᱚ ᱢᱮᱱᱟᱜᱼᱟ, ᱦᱮᱸ? हिंदी, उनके ऊपर जो केस किया था सालखान मुर्मू ने कि ये लोग सामाजिक बहिष्कार किया है उनका, तो कोर्ट ने जो लोग सामाजिक बहिष्कार किए थे उनके ऊपर 10 लाख रुपया का जुर्माना लगाया है। 10 लाख रुपया ᱱᱤᱛ ᱫᱚ ᱡᱟᱦᱟᱸ ᱛᱤᱱᱟᱹᱜ ᱢᱟᱹᱡᱷᱤ ᱯᱟᱨᱜᱟᱱᱟ ᱢᱟᱦᱟᱞ ᱣᱟᱞᱟ ᱠᱚ ᱢᱮᱱᱟᱜᱼᱟ ᱛᱚ, ᱩᱱᱠᱩ ᱫᱚ 10 ᱞᱟᱠᱷ ᱴᱟᱠᱟ ᱥᱟᱦᱮᱵ ᱜᱮ ᱮᱢᱟ᱾ ᱪᱮᱫᱟᱜ ᱱᱩᱠᱩ ᱵᱤᱱᱟ ᱠᱟᱨᱚᱱ ᱛᱮ ᱥᱟᱦᱮᱵᱟ ᱥᱟᱢᱟᱡᱤᱠ ᱵᱚᱦᱤᱥᱠᱟᱨ ᱣᱟᱞᱟ ᱠᱟᱹᱢᱤ ᱠᱮᱭᱟ? ᱯᱨᱚᱛᱷᱚᱢ᱾ ᱫᱚᱥᱟᱨ, ᱵᱟᱝᱨᱤᱯᱚᱥᱤ ᱣᱟᱞᱟ ᱠᱮᱥ ᱟᱨ ᱢᱤᱫᱴᱤᱡ, ᱡᱟᱦᱟᱸ ᱥᱟᱢᱟᱡᱤᱠ ᱵᱚᱦᱤᱥᱠᱟᱨ ᱦᱩᱭᱮᱱᱟ ᱢᱤᱫᱴᱤᱡ ᱦᱚᱲ ᱨᱮᱭᱟᱜ, ᱟᱨ ᱩᱱᱤᱭᱟᱜ ᱵᱷᱟᱸᱰᱟᱱ ᱨᱮᱭᱟᱜ ᱠᱟᱹᱢᱤ ᱩᱱᱠᱩ ᱫᱚ ᱟᱴᱠᱟᱣ ᱠᱮᱭᱟ᱾ ᱟᱫᱚ ᱚᱱᱟ ᱦᱚᱸ ᱦᱟᱭ ᱠᱳᱨᱴ ᱥᱮᱱ ᱠᱟᱛᱮ ᱵᱚᱱ ᱡᱤᱛᱠᱟᱹᱨ ᱠᱮᱭᱟ᱾ ᱟᱫᱚ ᱱᱤᱛ ᱟᱭᱢᱟ ᱟᱹᱛᱩ ᱟᱹᱛᱩ ᱨᱮ ᱱᱚᱣᱟ ᱥᱟᱢᱟᱡᱤᱠ ᱵᱚᱦᱤᱥᱠᱟᱨ, ᱰᱟᱸᱰᱚᱢ ᱵᱟᱨᱚᱱ, ᱰᱟᱹᱱ ᱯᱟᱱᱛᱮ ᱣᱟᱞᱟ ᱠᱟᱹᱢᱤ ᱫᱚ ᱪᱟᱞᱟᱜ ᱠᱟᱱᱟ᱾ ᱟᱨ ᱱᱤᱛ ᱫᱚ ᱯᱨᱚᱥᱟᱥᱚᱱ ᱦᱚᱸ ᱢᱟᱱᱮ ᱛᱷᱚᱲᱟ ᱞᱟᱸᱜᱟ ᱞᱟᱸᱜᱟ ᱜᱮ, ᱩᱱᱠᱩ ᱱᱚᱣᱟ ᱜᱮ ᱢᱮᱱᱟᱭ ᱪᱮ ᱱᱚᱣᱟ ᱫᱚ ᱟᱯᱮᱭᱟᱜ ᱥᱟᱢᱟᱡᱤᱠ ᱥᱚᱢᱚᱥᱭᱟ ᱠᱟᱱᱟ, ᱱᱚᱣᱟ ᱫᱚ ᱟᱯᱮᱭᱟᱜ ᱥᱟᱢᱟᱡᱤᱠ ᱢᱮᱴᱟᱨ ᱠᱟᱱᱟ, ᱥᱚᱢᱟᱡᱽ ᱛᱟᱞᱟᱨᱮ ᱫᱩᱲᱩᱵ ᱠᱟᱛᱮ ᱟᱯᱮ ᱥᱩᱞᱡᱷᱟᱹᱣ ᱯᱮ᱾ ᱠᱤᱱᱛᱩ ᱱᱚᱣᱟ ᱫᱚ ᱥᱟᱢᱟᱡᱤᱠ ᱥᱚᱢᱚᱥᱭᱟ ᱫᱚ ᱵᱟᱝ ᱠᱟᱱᱟ, ᱱᱚᱣᱟ ᱫᱚ ᱯᱷᱟᱱᱰᱟᱢᱮᱱᱴᱟᱞ ᱨᱟᱭᱤᱴᱥ ᱨᱮᱭᱟᱜ ᱵᱷᱟᱭᱳᱞᱮᱥᱚᱱ ᱠᱟᱱᱟ, ᱟᱵᱚᱣᱟᱜ ᱢᱟᱱᱚᱵ ᱚᱫᱷᱤᱠᱟᱨ ᱨᱮᱭᱟᱜ ᱦᱚᱱᱚᱱ ᱠᱟᱱᱟ᱾ ᱟᱫᱚ ᱱᱤᱛ ᱡᱟᱦᱟᱸ ᱞᱮᱠᱟ ᱥᱟᱦᱮᱵᱟ ᱠᱮᱥ ᱟᱨ ᱢᱤᱫ ᱵᱟᱨᱭᱟ ᱠᱮᱥ ᱦᱟᱭ ᱠᱳᱨᱴ ᱟᱨ ᱰᱤᱥᱴᱨᱤᱠᱴ ᱠᱳᱨᱴ ᱨᱮᱵᱚᱱ ᱡᱤᱛᱠᱟᱹᱨ ᱠᱮᱭᱟ, ᱚᱱᱟ ᱞᱮᱠᱟᱛᱮ ᱡᱟᱦᱟᱸ ᱞᱮᱠᱟ ᱥᱟᱦᱮᱵ ᱥᱟᱞᱟᱜ ᱤᱧᱟᱹᱜ ᱜᱟᱞᱢᱟᱨᱟᱣ ᱦᱩᱭᱮᱱᱟ ᱡᱮ ᱟᱹᱛᱩ ᱟᱹᱛᱩ ᱨᱮ ᱡᱟᱦᱟᱸ ᱛᱤᱱᱟᱹᱜ ᱥᱚᱢᱚᱥᱭᱟ ᱱᱚᱣᱟ ᱞᱮᱠᱟ ᱜᱮ ᱪᱟᱞᱟᱜ ᱠᱟᱱᱟ, ᱩᱱᱠᱩ ᱦᱚᱸᱵᱚᱱ ᱜᱚᱲᱚ ᱜᱮ ᱮᱢᱟ᱾ ᱪᱮᱫ ᱞᱮᱠᱟᱛᱮ ᱜᱚᱲᱚ? ᱡᱩᱰᱤᱥᱤᱭᱟᱞ ᱜᱚᱲᱚ, ᱢᱟᱱᱮ ᱠᱟᱹᱱᱩᱱ ᱥᱚᱝᱵᱤᱫᱷᱟᱱ ᱨᱮᱭᱟᱜ ᱜᱚᱲᱚ᱾ ᱟᱵᱚ ᱫᱚ ᱱᱤᱛ ᱫᱚ ᱥᱮᱸᱜᱮᱞ ᱞᱤᱴᱤᱜᱮᱥᱚᱱ ᱯᱷᱟᱱᱰ ᱞᱮᱠᱟᱛᱮ ᱢᱤᱫᱴᱤᱡ ᱯᱷᱟᱱᱰ ᱵᱚᱱ ᱵᱮᱱᱟᱣᱟ᱾ ᱯᱨᱚᱛᱮᱠ ᱯᱚᱨᱤᱵᱟᱨ ᱡᱟᱦᱟᱸ ᱛᱤᱱᱟᱹᱜ ᱫᱟᱲᱮᱭᱟᱜᱼᱟ, ᱟᱵᱚᱣᱟᱜ ᱱᱚᱣᱟ ᱴᱟᱨᱜᱮᱴ ᱪᱮ ᱯᱨᱚᱛᱮᱠ ᱯᱚᱨᱤᱵᱟᱨ 500 ᱴᱟᱠᱟ ᱜᱮ ᱮᱢᱟ, ᱟᱨ ᱡᱟᱦᱟᱸ ᱛᱤᱱᱟᱹᱜ ᱯᱚᱨᱤᱵᱟᱨ ᱜᱮ ᱮᱢᱟ, ᱩᱱᱠᱩ ᱯᱩᱨᱟᱹ ᱯᱨᱚᱴᱮᱠᱥᱚᱱ ᱵᱚᱱ ᱧᱟᱢᱟ, ᱠᱚᱱᱥᱴᱤᱴᱤᱭᱩᱥᱚᱱᱟᱞ ᱯᱨᱚᱴᱮᱠᱥᱚᱱ, ᱪᱮ ᱡᱟᱦᱟᱸ ᱛᱤᱱᱟᱹᱜ ᱩᱱᱠᱩ ᱥᱚᱢᱟᱡᱽ ᱠᱷᱚᱱ ᱰᱟᱭᱤᱱ ᱯᱟᱱᱛᱮ, ᱰᱟᱸᱰᱚᱢ ᱵᱟᱨᱚᱱ, ᱥᱟᱢᱟᱡᱤᱠ ᱵᱚᱦᱤᱥᱠᱟᱨ ᱡᱩᱫᱤ ᱦᱩᱭᱩᱜᱼᱟ, ᱯᱩᱨᱟᱹ ᱜᱚᱲᱚ ᱵᱚᱱ ᱮᱢᱟ᱾ ᱠᱮᱥ ᱠᱟᱪᱦᱟᱨᱤ, ᱣᱟᱹᱠᱤᱞ ᱨᱮᱭᱟᱜ ᱯᱚᱭᱥᱟ, ᱠᱮᱥ ᱨᱮᱭᱟᱜ ᱯᱚᱭᱥᱟ, ᱯᱮᱯᱟᱨ ᱯᱟᱛᱨᱤ ᱨᱮᱭᱟᱜ ᱯᱚᱭᱥᱟ, ᱡᱚᱛᱚ ᱱᱚᱣᱟ ᱛᱮ ᱦᱩᱭᱩᱜᱼᱟ᱾ ᱡᱟᱦᱟᱸ ᱞᱮᱠᱟ ᱱᱤᱛ ᱫᱚ ᱤᱭᱟᱹ ᱪᱮᱛᱟᱱ ᱨᱮᱦᱚᱸ, ᱟᱵᱚ ᱢᱳᱦᱚᱱ ᱦᱟᱸᱥᱫᱟ ᱪᱮᱛᱟᱱ ᱨᱮᱦᱚᱸ ᱨᱮᱞ ᱨᱳᱠᱳ ᱣᱟᱞᱟ ᱠᱮᱥ ᱞᱟᱹᱜᱤᱫ 27 ᱞᱚᱠᱷᱚ ᱴᱟᱠᱟ ᱨᱮᱭᱟᱜ ᱡᱩᱨᱢᱟᱱᱟ ᱱᱤᱛ ᱫᱚ ᱴᱷᱚᱠᱟᱣ ᱦᱩᱭᱩᱜᱼᱟ ᱨᱮᱞᱣᱮ ᱠᱚ ᱱᱚᱣᱟ ᱜᱟᱡᱚᱞ ᱨᱮ᱾ ᱟᱫᱚ ᱩᱱᱤ ᱦᱚᱸ ᱪᱤᱱᱛᱟ ᱨᱮ ᱢᱮᱱᱟᱭᱟ᱾ ᱩᱱᱤ ᱞᱮᱠᱟᱛᱮ ᱟᱭᱢᱟ ᱟᱵᱚ ᱠᱟᱨᱡᱽᱠᱟᱨᱛᱟ ᱨᱮᱭᱟᱜ ᱦᱚᱸ ᱪᱤᱱᱛᱟ ᱢᱮᱱᱟᱜᱼᱟ, ᱩᱱᱠᱩᱣᱟᱜ ᱪᱮᱛᱟᱱ ᱨᱮ ᱟᱭᱢᱟ ᱠᱮᱥ ᱠᱚ ᱢᱮᱱᱟᱜᱼᱟ᱾ ᱟᱫᱚ ᱱᱩᱠᱩᱣᱟᱜ ᱡᱟᱦᱟᱸ ᱞᱮᱠᱟ ᱠᱟᱹᱢᱤ, ᱥᱟᱦᱮᱵᱟᱜ ᱡᱟᱦᱟᱸ ᱞᱮᱠᱟ ᱠᱟᱹᱢᱤ, ᱱᱚᱣᱟ ᱫᱚ ᱥᱚᱢᱟᱡᱽ ᱞᱟᱹᱜᱤᱫ ᱜᱮ ᱠᱟᱱᱟ ᱛᱚ, ᱩᱱᱠᱩᱣᱟᱜ ᱱᱤᱡᱮ ᱞᱟᱹᱜᱤᱫ ᱫᱚ ᱠᱟᱹᱢᱤ ᱫᱚ ᱵᱟᱝ ᱠᱟᱱᱟ᱾ ᱟᱫᱚ ᱤᱧᱟᱹᱜ ᱦᱤᱥᱟᱹᱵ ᱛᱮ ᱯᱩᱨᱟᱹ ᱥᱚᱢᱟᱡᱽ ᱱᱤᱛ ᱫᱚ ᱜᱚᱲᱚ ᱮᱢ ᱯᱮ ᱱᱩᱠᱩ ᱞᱤᱰᱟᱨ ᱠᱚ, ᱟᱨ ᱡᱟᱦᱟᱸ ᱛᱤᱱᱟᱹᱜ ᱯᱚᱨᱤᱵᱟᱨ ᱡᱟᱦᱟᱸ ᱜᱮ ᱯᱨᱚᱛᱟᱲᱤᱛ ᱠᱟᱱᱟ, ᱩᱱᱠᱩ ᱦᱚᱸ ᱜᱚᱲᱚ ᱮᱢ ᱯᱮ, ᱛᱚᱵᱮ ᱛᱚ ᱥᱚᱢᱟᱡᱽ ᱵᱟᱧᱪᱟᱣ᱾ ᱱᱚᱣᱟ ᱛᱮ ᱮᱠᱡᱩᱴᱛᱟ ᱨᱮᱭᱟᱜ ᱵᱚᱱ ᱯᱚᱨᱤᱪᱚᱭ ᱮᱢ ᱫᱟᱲᱮᱭᱟᱜᱼᱟ᱾ ᱟᱫᱚ ᱱᱚᱣᱟ ᱯᱮ ᱛᱷᱚᱲᱟ ᱩᱭᱦᱟᱹᱨ ᱯᱮ, ᱥᱮᱸᱜᱮᱞ ᱞᱤᱴᱤᱜᱮᱥᱚᱱ ᱯᱷᱟᱱᱰ ᱨᱮᱭᱟᱜ ᱢᱤᱫᱴᱤᱡ ᱠᱟᱛᱷᱟ᱾ ᱴᱷᱤᱠ ᱜᱮᱭᱟ, ᱱᱚᱣᱟ ᱢᱮᱱ ᱠᱟᱛᱮ ᱤᱧᱟᱹᱜ ᱠᱟᱛᱷᱟ ᱱᱚᱰᱮᱧ ᱢᱩᱪᱟᱹᱫᱟ᱾ ᱤᱧᱟᱹᱜ ᱦᱟᱱᱛᱮ ᱱᱟᱛᱮ ᱥᱟᱱᱛᱟᱞᱤ ᱨᱮᱭᱟᱜ ᱛᱷᱚᱲᱟ ᱤᱠᱟᱹᱧ ᱠᱷᱚᱡᱽ ᱠᱟᱱᱟ᱾ ᱢᱟ ᱥᱟᱱᱟᱢ ᱠᱚ ᱥᱮᱸᱜᱮᱞ ᱡᱚᱦᱟᱨ᱾